ᱨᱮ ᱡᱟᱦᱟᱸ ᱥᱠᱨᱤᱱ ᱨᱮᱠᱚ ᱧᱮᱞᱚᱜ ᱠᱟᱱ, ᱵᱟᱹᱫᱽ ᱵᱟᱹᱭᱦᱟᱹᱲ ᱨᱮ ᱟᱹᱰᱤ ᱜᱟᱱ ᱱᱟᱦᱮᱞ, ᱰᱟᱝᱨᱟ ᱱᱟᱦᱮᱞ ᱠᱚ ᱟᱹᱜᱩ ᱟᱠᱟᱫ, ᱱᱚᱸᱰᱮ ᱠᱚ ᱥᱤᱭᱟᱹᱜ ᱠᱟᱱᱟ ᱠᱚ᱾ ᱟᱨ ᱱᱚᱣᱟ ᱫᱚ ᱪᱮᱫ ᱵᱟᱵᱚᱫ ᱠᱚ ᱥᱤᱭᱟᱹᱜ ᱠᱟᱱᱟ, ᱱᱚᱣᱟ ᱤᱫᱤ ᱠᱟᱛᱮ ᱛᱷᱚᱲᱟᱧ ᱧᱮᱞ ᱦᱚᱪᱚ ᱯᱮᱭᱟ ᱥᱮᱧ ᱵᱟᱲᱟᱭ ᱦᱚᱪᱚ ᱯᱮᱭᱟ ᱵᱤᱛᱚᱝ ᱵᱷᱟᱵᱮ᱾ ᱮᱱᱛᱮ ᱥᱟᱱᱟᱢ ᱠᱚᱵᱚᱱ ᱵᱟᱲᱟᱭ ᱜᱮᱭᱟ ᱡᱮ ᱢᱤᱢᱤᱫ ᱜᱚᱴᱮᱱ ᱴᱚᱞᱟ ᱴᱟᱺᱰᱤ ᱛᱟᱦᱮᱸ ᱞᱮᱱᱠᱷᱟᱱ ᱟᱹᱰᱤ ᱨᱚᱠᱚᱢᱟᱜ ᱥᱚᱢᱟᱡᱽ ᱞᱮᱠᱟᱛᱮ ᱪᱟᱸᱫᱟ, ᱵᱷᱮᱡᱟ, ᱱᱟᱱᱟᱱ ᱨᱚᱠᱚᱢᱟᱜ ᱚᱱᱠᱟᱱᱟᱜ ᱞᱟᱹᱠᱛᱤ ᱦᱩᱭᱩᱜᱼᱟ᱾ ᱟᱨ ᱩᱱᱨᱮ ᱟᱛᱳ ᱦᱚᱲ ᱟᱛᱳ ᱞᱮᱠᱟᱛᱮ ᱩᱱᱠᱩ ᱪᱟᱸᱫᱟ ᱵᱷᱮᱡᱟ ᱠᱚ ᱩᱴᱷᱟᱹᱣᱟ᱾ ᱢᱮᱱᱠᱷᱟᱱ ᱡᱚᱠᱷᱚᱱ ᱪᱟᱸᱫᱟ ᱵᱷᱮᱡᱟ ᱠᱚ ᱩᱴᱷᱟᱹᱣᱟ, ᱚᱱᱟ ᱟᱛᱳ ᱨᱮ ᱨᱮᱸᱜᱮᱡ ᱚᱨᱮᱡ ᱠᱤᱥᱟᱹᱬ ᱟᱹᱰᱤ ᱨᱚᱠᱚᱢ ᱦᱚᱲ ᱠᱚ ᱛᱟᱦᱮᱱᱟ᱾ ᱢᱮᱱᱠᱷᱟᱱ ᱡᱚᱛᱚ ᱜᱮ ᱢᱤᱫ ᱥᱚᱢᱟᱱᱟᱱ ᱦᱚᱲ ᱫᱚ ᱵᱟᱠᱚ ᱛᱟᱦᱮᱱᱟ, ᱥᱮ ᱡᱚᱛᱚ ᱦᱚᱲ ᱜᱮ ᱴᱟᱠᱟ ᱯᱚᱭᱥᱟ ᱥᱚᱢᱟᱱ ᱟᱨᱡᱟᱣ ᱞᱮᱠᱟᱱ ᱦᱚᱲ ᱫᱚ ᱵᱟᱠᱚ ᱛᱟᱦᱮᱱᱟ᱾ ᱟᱨ ᱚᱱᱟ ᱠᱷᱟᱹᱛᱤᱨ ᱨᱮ ᱪᱟᱸᱫᱟ ᱵᱷᱮᱡᱟ ᱴᱟᱭᱤᱢ ᱴᱮᱵᱩᱞ ᱨᱮ ᱵᱟᱠᱚ ᱩᱴᱷᱟᱹᱣ ᱪᱟᱵᱟ ᱫᱟᱲᱮᱭᱟᱜ ᱛᱮ, ᱩᱱᱠᱩ ᱫᱚ ᱢᱤᱢᱤᱫ ᱜᱷᱟᱨᱚᱸᱡᱽ ᱨᱮ ᱚᱠᱚᱭ ᱠᱚ ᱮᱢ ᱨᱮᱠᱚ ᱵᱤᱞᱚᱢ ᱞᱮᱠᱷᱟᱱ, ᱥᱮ ᱚᱱᱟ ᱢᱤᱫᱴᱮᱱ ᱴᱟᱭᱤᱢ ᱠᱚ ᱫᱚᱦᱚ ᱠᱟᱜᱼᱟ, ᱫᱤᱱ ᱠᱚ ᱫᱚᱦᱚ ᱠᱟᱜᱼᱟ, ᱱᱮᱰᱟ ᱠᱟᱜᱼᱟ ᱠᱚ ᱡᱮ ᱩᱢᱩᱠ ᱛᱟᱹᱨᱤᱠᱷ ᱨᱮ ᱱᱚᱣᱟ ᱪᱟᱸᱫᱟ ᱫᱚ ᱮᱢ ᱪᱟᱵᱟᱜ ᱡᱟᱹᱨᱩᱲᱟ᱾ ᱢᱮᱱᱠᱷᱟᱱ ᱚᱱᱟ ᱪᱟᱸᱫᱟ ᱛᱤᱱ ᱨᱮ ᱚᱱᱟ ᱰᱮᱴ ᱨᱮ ᱵᱟᱠᱚ ᱮᱢᱟ, ᱮᱸᱰᱮᱠᱷᱟᱱ ᱩᱱᱠᱩ ᱨᱟᱡᱽᱡᱚ ᱦᱚᱲ ᱟᱨᱦᱚᱸ ᱠᱚ ᱫᱩᱲᱩᱵᱼᱟ, ᱟᱨ ᱩᱱᱠᱩ ᱫᱚ ᱫᱩᱲᱩᱵ ᱠᱟᱛᱮ ᱩᱱᱠᱩ ᱵᱟᱠᱚ ᱮᱢ ᱟᱠᱟᱫ ᱩᱱᱠᱩ ᱦᱚᱲ ᱫᱚᱠᱚ ᱠᱩᱲᱩᱵ ᱠᱚᱣᱟ᱾ ᱢᱮᱛᱟᱜ ᱢᱮ, ᱚᱱᱟ ᱜᱷᱟᱨᱚᱸᱡᱽ ᱨᱮ ᱪᱟᱞᱟᱣ ᱠᱟᱛᱮ ᱡᱟᱦᱟᱸ ᱪᱟᱸᱫᱟ ᱢᱮᱱᱟᱜᱼᱟ, ᱚᱱᱟ ᱵᱤᱱᱤᱢᱚᱭ ᱛᱮ ᱩᱱᱠᱩᱣᱟᱜ ᱪᱮᱫ ᱪᱚᱝ ᱢᱚᱡᱟᱜ ᱡᱤᱱᱤᱥ ᱠᱚ ᱟᱹᱜᱩᱭ ᱛᱟᱠᱚᱣᱟ ᱟᱨ ᱩᱱᱠᱩ ᱨᱟᱡᱽᱡᱚ ᱨᱮᱠᱚ ᱫᱚᱦᱚᱭᱟ ᱟᱨ ᱩᱱᱠᱩ ᱢᱤᱫᱴᱮᱱ ᱰᱮᱴ ᱠᱚ ᱮᱢᱟ ᱠᱚᱣᱟ, ᱱᱤᱱᱟᱹᱜ ᱫᱤᱱ ᱵᱷᱤᱛᱨᱤ ᱨᱮ ᱱᱚᱣᱟ ᱡᱩᱫᱤ ᱵᱟᱯᱮ ᱪᱷᱟᱰᱟᱣᱟ, ᱮᱸᱰᱮᱠᱷᱟᱱ ᱱᱚᱣᱟ ᱫᱚ ᱟᱹᱠᱷᱨᱤᱧᱚᱜ ᱛᱟᱯᱮᱭᱟ᱾ ᱢᱮᱱᱠᱷᱟᱱ ᱚᱱᱟ ᱫᱚ ᱟᱹᱰᱤ ᱠᱚᱢ ᱨᱮᱴ ᱛᱮ ᱟᱹᱠᱷᱨᱤᱧᱚᱜᱼᱟ᱾ ᱚᱱᱟ ᱠᱷᱟᱹᱛᱤᱨ ᱛᱮ ᱚᱱᱟ ᱜᱷᱟᱨᱚᱸᱡᱽ ᱨᱮᱱ ᱫᱚ ᱵᱚᱛᱚᱨ ᱛᱮ ᱟᱹᱰᱤ ᱩᱥᱟᱹᱨᱟ ᱩᱱᱠᱩ ᱫᱚ ᱴᱟᱠᱟ ᱯᱚᱭᱥᱟ ᱡᱟᱦᱟᱸ ᱠᱷᱚᱱ ᱨᱤᱱ ᱫᱷᱟᱨ ᱠᱟᱛᱮ ᱨᱮᱦᱚᱸ ᱡᱩᱴᱟᱹᱣ ᱠᱟᱛᱮ ᱟᱠᱚᱣᱟᱜ ᱡᱟᱦᱟᱸ ᱢᱟᱞ ᱠᱚ ᱠᱩᱲᱩᱵ ᱠᱟᱜᱼᱟ, ᱚᱱᱟ ᱫᱚᱠᱚ ᱪᱷᱟᱰᱟᱣ ᱤᱫᱤ ᱞᱟᱹᱜᱤᱫ ᱠᱚ ᱠᱩᱨᱩᱢᱩᱴᱩᱭᱟ᱾ ᱛᱚ ᱚᱱᱟ ᱤᱫᱤ ᱠᱟᱛᱮ ᱴᱚᱞᱟ ᱯᱟᱲᱟ ᱨᱮᱱ ᱦᱚᱲ ᱟᱹᱰᱤ ᱮᱴᱠᱮᱴᱚᱬᱮ ᱨᱮ, ᱡᱟᱦᱟᱸ ᱨᱮᱸᱜᱮᱡ ᱚᱨᱮᱡ ᱦᱚᱲ, ᱢᱤᱢᱤᱫ ᱜᱚᱴᱮᱱ ᱦᱟᱡᱽᱨᱟ ᱢᱟᱡᱽᱨᱟ ᱱᱟᱞᱦᱟ ᱛᱩᱢᱟᱹᱞ ᱛᱮ ᱟᱹᱥᱩᱞᱚᱜ ᱦᱚᱲ ᱫᱚ ᱟᱹᱰᱤ ᱮᱴᱠᱮᱴᱚᱬᱮ ᱨᱮᱠᱚ ᱯᱟᱲᱟᱜᱼᱟ᱾ ᱟᱨ ᱚᱱᱟ ᱠᱷᱟᱹᱛᱤᱨ ᱛᱮ ᱨᱟᱡᱽᱡᱚ ᱦᱚᱲ ᱱᱚᱣᱟ ᱠᱚ ᱥᱚᱞᱦᱟ ᱠᱮᱫᱟ ᱡᱮ ᱴᱚᱞᱟ ᱨᱮ ᱚᱱᱠᱟᱱᱟᱜ ᱚᱥᱩᱵᱤᱫᱷᱟ ᱡᱟᱛᱮ ᱟᱞᱚ ᱦᱩᱭᱩᱜ, ᱚᱱᱟ ᱠᱷᱟᱹᱛᱤᱨ ᱛᱮ ᱪᱮᱫ ᱠᱚ ᱜᱚᱴᱟ ᱠᱮᱫᱟ, ᱨᱟᱡᱽᱡᱚ ᱦᱚᱲ ᱡᱟᱦᱟᱸ ᱫᱚ ᱢᱟᱹᱡᱷᱤ ᱯᱟᱨᱟᱱᱤᱠ ᱟᱜ ᱦᱚᱦᱚ ᱞᱮᱠᱟᱛᱮ ᱥᱮ ᱜᱚᱰᱮᱛ ᱞᱮᱠᱟ ᱦᱚᱦᱚ ᱞᱮᱠᱟᱛᱮ ᱜᱟᱯᱟᱞᱢᱟᱨᱟᱣ ᱥᱚᱞᱦᱟ ᱠᱟᱛᱮ ᱩᱱᱠᱩ ᱟᱛᱳ ᱴᱚᱞᱟ ᱦᱚᱲ ᱢᱤᱞᱟᱹᱣ ᱛᱮ ᱢᱤᱫ ᱪᱟᱥᱵᱟᱥ ᱨᱮᱭᱟᱜ ᱠᱚ ᱜᱚᱴᱟ ᱠᱮᱫᱟ᱾ ᱟᱨ ᱚᱱᱟ ᱞᱮᱠᱟᱛᱮ ᱚᱱᱟ ᱪᱟᱥᱵᱟᱥ ᱡᱟᱦᱟᱸ ᱠᱚ ᱪᱮᱠᱟᱭᱟ ᱥᱮ ᱠᱚ ᱪᱟᱥᱵᱟᱥᱟ ᱥᱮ ᱚᱱᱟᱨᱮ ᱯᱷᱚᱥᱚᱞ ᱡᱟᱦᱟᱸ ᱠᱚ ᱩᱴᱷᱟᱹᱣᱟ, ᱚᱱᱟ ᱨᱮᱭᱟᱜ ᱟᱹᱠᱷᱨᱤᱧ ᱯᱚᱭᱥᱟ ᱠᱟᱛᱮ ᱜᱮ ᱴᱚᱞᱟ ᱨᱟᱡᱽᱡᱚ ᱥᱟᱢᱟᱡᱤᱠ ᱡᱟᱦᱟᱸ ᱪᱟᱸᱫᱟ ᱵᱷᱟᱣᱡᱟ ᱨᱮ ᱚᱱᱟ ᱨᱮᱠᱚ ᱜᱚᱲᱚ ᱨᱮᱠᱚ ᱠᱷᱟᱴᱟᱣ ᱥᱮ ᱚᱱᱟ ᱨᱮᱠᱚ ᱠᱷᱟᱴᱟᱣ ᱛᱟᱠᱚᱣᱟ᱾ ᱛᱚ ᱚᱱᱟ ᱤᱭᱟᱹᱛᱮ ᱛᱮᱦᱮᱧ ᱱᱩᱠᱩ ᱠᱚ ᱧᱮᱞᱚᱜ ᱠᱟᱱ ᱡᱟᱦᱟᱸ ᱫᱚ ᱱᱚᱣᱟ ᱥᱠᱨᱤᱱ ᱨᱮᱵᱚᱱ ᱧᱮᱞ ᱧᱟᱢᱮᱫ ᱠᱚᱣᱟ, ᱱᱩᱠᱩ ᱛᱟᱭᱚᱢ ᱱᱟᱠᱷᱟ ᱨᱮ ᱱᱩᱠᱩ ᱡᱟᱦᱟᱸ ᱠᱚ ᱧᱮᱞᱚᱜ ᱠᱟᱱ, ᱱᱩᱠᱩ ᱯᱩᱨᱟᱹ ᱱᱚᱣᱟ ᱜᱷᱟᱲ ᱜᱷᱩᱴᱩ ᱟᱛᱳ ᱨᱮᱱ ᱨᱟᱡᱽ ᱠᱚ ᱡᱟᱦᱟᱸ ᱛᱤᱱᱟᱹᱜ ᱱᱟᱦᱮᱞ ᱰᱟᱝᱨᱟ ᱢᱮᱱᱟᱜ ᱠᱚ ᱥᱮ ᱱᱟᱦᱮᱞ ᱦᱮᱱᱟᱜ ᱛᱟᱠᱚ, ᱩᱱᱠᱩ ᱫᱚ ᱡᱚᱛᱚ ᱦᱚᱲ ᱠᱚ ᱜᱷᱟᱨᱚᱸᱡᱽ ᱯᱨᱚᱛᱤᱠ ᱨᱮᱱ ᱩᱱᱠᱩ ᱟᱹᱜᱩ ᱠᱟᱛᱮ ᱱᱚᱜᱼᱚᱭ ᱠᱚ ᱥᱤᱭᱳᱜ ᱠᱟᱱᱟ ᱠᱚ᱾ ᱟᱨ ᱚᱠᱚᱭ ᱱᱟᱦᱮᱞ ᱵᱟᱹᱱᱩᱜ ᱛᱟᱠᱚ ᱥᱮ ᱰᱟᱝᱨᱟ ᱵᱟᱹᱱᱩᱜ ᱠᱚ, ᱚᱨᱚᱜ ᱠᱚ ᱵᱟᱹᱱᱩᱜ ᱠᱚ, ᱩᱱᱠᱩ ᱫᱚ ᱠᱩᱰᱤᱣᱟᱱ ᱛᱮ ᱦᱮᱡ ᱠᱟᱛᱮ ᱩᱱᱠᱩ ᱫᱚ ᱯᱤᱰᱷᱟᱹ ᱠᱚ ᱞᱟᱜᱟ, ᱯᱤᱰᱷᱟᱹ ᱠᱚ ᱟᱲᱮᱭᱟ, ᱩᱱᱠᱩ ᱚᱱᱟ ᱠᱟᱹᱢᱤ ᱨᱮᱠᱚ ᱠᱷᱟᱴᱟᱜᱼᱟ᱾ ᱢᱮᱱᱠᱷᱟᱱ ᱚᱠᱚᱭ ᱨᱟᱺᱰᱤ ᱦᱚᱲ ᱢᱮᱱᱟᱜ ᱠᱚᱣᱟ ᱥᱮ ᱚᱠᱚᱭ ᱮᱠᱞᱟ ᱥᱮᱸᱜᱮᱞ ᱜᱷᱟᱨᱚᱸᱡᱽ, ᱩᱱᱠᱩ ᱦᱚᱸ ᱱᱚᱣᱟ ᱯᱤᱰᱷᱟᱹ ᱞᱟᱜ ᱥᱮ ᱥᱤᱭᱳᱜ ᱵᱟᱠᱚ ᱜᱟᱱᱚᱜ ᱚᱠᱛᱮ ᱨᱮᱫᱚ ᱵᱟᱝ ᱠᱚ ᱦᱤᱡᱩᱜᱼᱟ᱾ ᱢᱮᱱᱠᱷᱟᱱ ᱩᱱᱠᱩ ᱡᱟᱦᱟᱸ ᱫᱚ ᱦᱩᱲᱩ ᱨᱚᱦᱚᱭ ᱥᱮ ᱜᱟᱹᱪᱷᱤ ᱛᱩᱫ, ᱚᱱᱟ ᱚᱠᱛᱮ ᱨᱮᱫᱚ ᱩᱱᱠᱩ ᱠᱚ ᱥᱮᱴᱮᱨᱚᱜᱼᱟ ᱟᱨ ᱩᱱᱠᱩ ᱚᱱᱟ ᱠᱟᱹᱢᱤ ᱨᱮᱠᱚ ᱜᱚᱲᱚᱜᱼᱟ᱾ ᱢᱮᱱᱠᱷᱟᱱ ᱮᱱᱦᱚᱸ ᱥᱚᱢᱟᱡᱽ ᱨᱮᱭᱟᱜ ᱱᱤᱭᱚᱢ ᱱᱤᱛᱤ ᱞᱮᱠᱟᱛᱮ ᱡᱚᱛᱚ ᱥᱚᱢᱟᱡᱚᱥ ᱨᱮᱱ ᱦᱚᱲ ᱡᱚᱛᱚ ᱢᱤᱞᱟᱹᱣ ᱛᱮ ᱱᱚᱣᱟ ᱠᱚ ᱠᱟᱹᱢᱤᱭᱮᱫᱟ᱾ ᱟᱨ ᱚᱱᱠᱟ ᱞᱮᱠᱟ ᱛᱮᱦᱮᱧ ᱠᱚ ᱧᱮᱞ ᱧᱟᱢᱮᱱᱟ, ᱱᱩᱠᱩ ᱜᱟᱲ ᱜᱷᱩᱴᱩ ᱟᱛᱳ ᱨᱮᱱ ᱨᱟᱡᱽ ᱠᱚ ᱡᱟᱦᱟᱸ ᱟᱛᱳ ᱨᱮ ᱢᱮᱱᱟᱜ ᱠᱚ, ᱩᱱᱠᱩ ᱡᱚᱛᱚ ᱢᱤᱫ ᱢᱤᱞᱟᱹᱣ ᱛᱮ ᱛᱮᱦᱮᱧ ᱱᱚᱣᱟ ᱵᱟᱹᱫᱽ ᱵᱟᱹᱭᱦᱟᱹᱲ ᱨᱮ ᱨᱟᱡᱚᱦᱚ ᱡᱟᱦᱟᱸ ᱫᱚ ᱦᱟᱥᱟ ᱢᱮᱱᱟᱜ ᱛᱟᱠᱚ, ᱢᱮᱛᱟᱜ ᱢᱮ ᱥᱠᱩᱞ ᱦᱟᱥᱟ ᱦᱮᱱᱟᱜ ᱛᱟᱠᱚᱣᱟ, ᱥᱠᱩᱞ ᱧᱩᱛᱩᱢ ᱨᱮ ᱡᱟᱦᱟᱸ ᱮᱞᱚᱴᱢᱮᱱᱴ ᱦᱟᱥᱟ ᱦᱮᱱᱟᱜ ᱛᱟᱠᱚ, ᱚᱱᱟ ᱨᱮ ᱛᱮᱦᱮᱧ ᱠᱚ ᱪᱟᱥᱵᱟᱥ ᱞᱟᱹᱜᱤᱫ ᱠᱚ ᱠᱩᱨᱩᱢᱩᱴᱩ ᱟᱠᱟᱫᱼᱟ, ᱚᱱᱟ ᱨᱮ ᱛᱮᱦᱮᱧ ᱱᱩᱠᱩ ᱵᱟᱹᱭᱦᱟᱹᱲ ᱨᱮ ᱥᱤᱭᱳᱜ ᱠᱚ ᱟᱹᱜᱩ ᱟᱠᱟᱫᱼᱟ᱾ ᱟᱪᱪᱷᱟ, ᱛᱮᱦᱮᱧ ᱱᱩᱱᱟᱹᱜ ᱦᱚᱲ ᱯᱮ ᱥᱤᱭᱳᱜ ᱠᱟᱱ, ᱪᱮᱫᱟᱜ? ᱚ, ᱛᱮᱦᱮᱧ ᱞᱮ ᱥᱤᱭᱳᱜ ᱠᱟᱱ ᱫᱚ ᱱᱚᱣᱟ ᱠᱟᱱ ᱛᱟᱞᱮ ᱜᱮ, ᱱᱚᱣᱟ ᱫᱚ ᱥᱠᱩᱞ ᱦᱟᱥᱟ ᱠᱟᱱ ᱛᱟᱞᱮᱭᱟ, ᱢᱮᱛᱟᱜ ᱢᱮ ᱥᱠᱩᱞ ᱨᱟᱡᱚ ᱦᱟᱥᱟ ᱠᱟᱱᱟ᱾ ᱟᱨ ᱱᱚᱰᱮ ᱪᱟᱥᱵᱟᱥ ᱛᱮᱜᱮ ᱟᱞᱮ ᱚᱠᱟᱴᱟᱜ ᱵᱚᱪᱷᱚᱨ ᱨᱮ ᱢᱤᱫᱴᱮᱡ ᱥᱠᱩᱞ ᱨᱮ ᱵᱚᱸᱜᱟ ᱵᱩᱨᱩ ᱦᱩᱭᱩᱜ ᱠᱟᱱ, ᱢᱮᱛᱟᱜ ᱢᱮ ᱵᱤᱫᱩ ᱪᱟᱸᱫᱟᱱ ᱵᱚᱸᱜᱟ ᱵᱩᱨᱩ, ᱚᱱᱟ ᱱᱚᱰᱮ ᱠᱷᱚᱡ ᱜᱮ ᱟᱞᱮ ᱱᱚᱣᱟ ᱠᱤᱨᱤᱧ ᱟᱹᱠᱷᱨᱤᱧ ᱵᱟᱲᱟ ᱠᱟᱛᱮ ᱱᱚᱰᱮ ᱠᱷᱚᱡ ᱜᱮᱞᱮ ᱵᱚᱸᱜᱟ ᱵᱩᱨᱩᱭᱮᱫᱟ᱾ ᱟᱨ ᱤᱱᱟᱹ ᱠᱷᱚᱡ ᱥᱟᱨᱮᱡᱟᱜ ᱫᱚ ᱟᱞᱮ ᱴᱚᱞᱟ ᱨᱮᱞᱮ ᱪᱟᱞᱟᱣ ᱵᱟᱱᱟᱣ ᱮᱫᱟ᱾ ᱟᱫᱚ ᱛᱤᱱᱟᱹᱜ ᱜᱟᱱ ᱱᱟᱦᱮᱞ ᱯᱮ ᱟᱹᱜᱩ ᱟᱠᱟᱫᱼᱟ? ᱱᱚᱰᱮ 30 ᱠᱷᱚᱱ 35ᱴᱤ ᱱᱟᱦᱮᱞ ᱢᱮᱱᱟᱜᱼᱟ᱾ ᱛᱚ ᱛᱤᱱᱟᱹᱜ ᱵᱤᱜᱷᱟᱹ ᱜᱟᱱ ᱯᱮ ᱥᱤᱭᱟ ᱢᱤᱫ ᱫᱤᱱ ᱨᱮ? ᱱᱚᱰᱮ 9 ᱵᱤᱜᱷᱟᱹ ᱜᱟᱱ ᱢᱮᱱᱟᱜᱼᱟ, 9 ᱵᱤᱜᱷᱟᱹ 10 ᱵᱤᱜᱷᱟᱹ ᱜᱮ ᱢᱮᱱᱟᱜᱼᱟ᱾ ᱟᱫᱚ ᱢᱤᱫ ᱪᱟᱥ ᱯᱮ ᱥᱤᱭᱫᱟ? ᱵᱟᱨ ᱪᱟᱥ ᱞᱮ ᱥᱤᱭᱫᱟ ᱱᱚᱰᱮ, ᱪᱟᱵᱟ ᱠᱮᱫᱟᱞᱮ, ᱱᱚᱜᱼᱚᱭ ᱱᱤᱛᱚᱜ ᱫᱚ ᱵᱷᱟᱜᱟᱜ ᱠᱟᱱᱟᱞᱮ ᱦᱟᱸᱜ, ᱵᱷᱟᱜᱟᱜ ᱟᱞᱮ ᱟᱨ᱾ ᱟᱫᱚ ᱱᱚᱜᱼᱚᱭ ᱦᱩᱲᱩ ᱨᱚᱦᱚᱭ ᱴᱟᱭᱤᱢ ᱠᱚ ᱟᱹᱰᱤ ᱟᱸᱴ ᱪᱟᱵᱟᱭᱮᱱᱟ, ᱟᱹᱰᱤ ᱛᱟᱭᱚᱢ ᱨᱮᱯᱮ ᱥᱤᱭᱳᱜ ᱠᱟᱱᱟ ᱟᱨ ᱫᱟᱜ ᱦᱚᱸ ᱚᱱᱠᱟ ᱵᱟᱹᱱᱩᱜᱼᱟ, ᱪᱮᱫ ᱮᱢ ᱢᱮᱱᱟ? ᱱᱚᱣᱟ ᱨᱮ ᱛᱟᱭᱚᱢ ᱫᱚ ᱛᱟᱭᱚᱢ ᱧᱚᱜ ᱮᱱᱟ, ᱟᱭᱢᱟ ᱦᱚᱲᱟᱜ ᱠᱟᱛᱷᱟ ᱠᱟᱱᱟ ᱛᱚ, ᱚᱱᱟ ᱤᱭᱟᱹᱛᱮ ᱛᱮᱦᱮᱧ ᱞᱮ ᱟᱹᱜᱩ ᱠᱮᱫᱟ, ᱢᱟᱱᱮ ᱰᱚᱵᱚᱞ ᱰᱚᱵᱚᱞ ᱞᱮ ᱥᱤ ᱠᱮᱫᱟ, ᱪᱤᱠᱟᱹ ᱛᱮᱞᱮ ᱩᱥᱟᱹᱨᱟ ᱜᱚᱫᱟ, ᱫᱟᱜ ᱢᱟ ᱵᱟᱹᱱᱩᱜᱼᱟ᱾ ᱟᱫᱚ ᱟᱥ ᱢᱮᱱᱟᱜᱼᱟ ᱯᱟᱥᱮᱡ ᱛᱷᱚᱲᱟ ᱜᱟᱱ ᱫᱟᱜ ᱤᱭᱟᱹ ᱨᱮᱜᱮ ᱱᱚᱣᱟ ᱨᱮᱜᱮ ᱞᱮ ᱪᱟᱥᱟ ᱦᱟᱸᱜ᱾ ᱟᱨ ᱛᱤᱥ ᱠᱷᱚᱱ ᱟᱯᱮ ᱱᱚᱝᱠᱟ ᱨᱟᱡᱚ ᱛᱮᱯᱮ ᱪᱟᱥ ᱤᱫᱤᱭᱟ? ᱱᱚᱣᱟ ᱫᱚ ᱡᱚᱠᱷᱚᱱ ᱟᱞᱮ ᱱᱚᱣᱟ ᱡᱟᱭᱜᱟ ᱨᱮᱞᱮ ᱥᱛᱷᱟᱭᱤ ᱵᱷᱟᱵᱮ ᱞᱮ ᱦᱩᱭᱱᱟ, ᱢᱮᱛᱟᱜ ᱢᱮ ᱦᱟᱲᱟᱢ ᱠᱚ ᱛᱟᱦᱮᱱ ᱚᱠᱛᱮ ᱨᱮ ᱠᱚ ᱴᱟᱺᱰᱤ ᱠᱮᱫᱟ, ᱩᱱ ᱥᱚᱢᱚᱭ ᱠᱷᱚᱱ ᱜᱮ ᱟᱞᱮ ᱡᱟᱭᱜᱟ ᱨᱮ ᱢᱤᱫᱴᱤᱡ ᱥᱠᱩᱞ ᱠᱚ ᱵᱮᱱᱟᱣ ᱞᱮᱜᱼᱟ᱾ ᱚᱱᱟ ᱥᱠᱩᱞ ᱞᱮᱠᱟ ᱛᱮᱜᱮ ᱢᱤᱫᱴᱤᱡ ᱥᱠᱩᱞ ᱦᱟᱥᱟ ᱥᱚᱨᱠᱟᱨᱤ ᱵᱷᱟᱵᱮ ᱞᱮᱠᱟ ᱠᱚ ᱮᱢᱟᱜ ᱞᱮᱭᱟ, ᱱᱚᱣᱟ ᱠᱚᱫᱚ ᱟᱯᱮ ᱥᱠᱩᱞ ᱵᱚᱞᱚᱱ ᱨᱮ ᱫᱚᱦᱚᱭ ᱯᱮ᱾ ᱩᱱ ᱠᱷᱚᱱ ᱦᱟᱲᱟᱢ ᱠᱚ ᱫᱚᱦᱚ ᱟᱹᱜᱩ ᱟᱠᱟᱫ ᱛᱮ ᱛᱮᱦᱮᱧ ᱟᱞᱮ ᱠᱚ ᱵᱤᱫᱟᱹᱞ ᱨᱮᱦᱚᱸ ᱱᱚᱣᱟ ᱠᱚᱞᱮ ᱪᱟᱞᱟᱣ ᱵᱟᱱᱟᱣ ᱮᱫᱟ᱾ ᱨᱟᱡᱽᱡᱚ ᱠᱷᱚᱱ ᱪᱟᱸᱫᱟ ᱠᱚ ᱵᱟᱯᱮ ᱩᱴᱷᱟᱹᱣᱟ? ᱡᱚᱠᱷᱚᱱ ᱱᱚᱣᱟ ᱨᱮ ᱪᱟᱥᱚᱜ ᱞᱮ ᱮᱦᱚᱵ ᱠᱟᱱᱟ, ᱩᱱ ᱠᱷᱚᱱ ᱫᱚ ᱪᱟᱸᱫᱟ ᱵᱷᱮᱡᱟ ᱵᱟᱞᱮ ᱩᱴᱷᱟᱹᱣ ᱮᱫᱟ᱾ ᱱᱚᱣᱟ ᱫᱚ ᱱᱤᱭᱟᱹ ᱛᱮᱜᱮ ᱞᱮ ᱪᱟᱞᱟᱣ ᱵᱟᱱᱟᱜ ᱠᱟᱱᱟᱞᱮ᱾